ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱟᱱᱚ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱩᱱᱟᱹᱜ ᱫᱤᱱ ᱵᱞᱚᱜ ᱪᱮᱫ ᱠᱷᱟᱹᱛᱤᱨ ᱵᱟᱭ ᱦᱮᱡ ᱞᱮᱱᱟ? ᱦᱚᱞᱟ ᱢᱟᱫᱷᱮᱨ ᱫᱚ ᱱᱟᱦᱟᱜ ᱱᱚᱣᱟ ᱤᱫᱤ ᱛᱮ ᱵᱞᱚᱜ ᱠᱚ ᱵᱟᱭ ᱦᱤᱡᱩᱜ ᱠᱟᱱᱟ ᱛᱟᱦᱮᱸ ᱫᱚ, ᱠᱟᱹᱢᱤ ᱠᱟᱱᱟ ᱵᱚᱱ ᱛᱟᱦᱮᱸ ᱫᱚ᱾ ᱟᱨ ᱚᱱᱛᱮ ᱠᱷᱚᱱ ᱦᱮᱡ ᱵᱟᱲᱟ ᱠᱚᱛᱮ ᱜᱮ ᱟᱹᱰᱤ ᱞᱮᱴ ᱜᱚᱫᱚᱜ ᱠᱟᱱᱟ ᱛᱟᱦᱮᱸᱫ, ᱡᱟᱦᱟᱸ ᱯᱷᱚᱞᱚ ᱨᱮ ᱟᱹᱭᱩᱵ ᱤᱫᱤ ᱜᱚᱫᱚᱜ ᱠᱟᱱᱟ᱾ ᱚᱱᱟ ᱤᱫᱤ ᱛᱮ ᱵᱞᱚᱜ ᱠᱚ ᱵᱟᱭ ᱦᱤᱡᱩᱜ ᱠᱟᱱᱟ ᱛᱟᱦᱮᱸᱫ, ᱱᱚᱝᱠᱟ ᱪᱷᱟᱴᱵᱤᱴ ᱜᱮ ᱦᱤᱡᱩᱜ ᱠᱟᱱᱟ ᱛᱟᱦᱮᱸᱫ ᱵᱞᱚᱜ ᱠᱚ᱾ ᱵᱟᱱᱟ ᱦᱚᱲ ᱱᱟᱦᱟᱜ ᱞᱤᱧ ᱠᱟᱹᱢᱤ ᱠᱟᱱᱟ ᱛᱟᱦᱮᱸᱫ, ᱵᱟᱹᱦᱩ ᱦᱚᱸᱭ ᱪᱟᱞᱟᱜ ᱠᱟᱱᱟ ᱟᱨ ᱤᱧ ᱦᱚᱸ᱾ ᱟᱨ ᱵᱟᱹᱦᱩ ᱢᱟ ᱪᱮᱫ ᱮ ᱠᱟᱹᱢᱤ ᱠᱟᱱᱟ ᱛᱟᱦᱮᱸᱫ, ᱧᱮᱞ ᱠᱮᱫ ᱜᱮᱭᱟ ᱵᱚᱱ, ᱵᱟᱹᱦᱩ ᱫᱚ ᱯᱮᱱᱴᱤᱝ ᱮ ᱛᱟᱦᱮᱸ ᱫᱚ᱾ ᱟᱨ ᱟᱵᱚ ᱫᱚ ᱱᱟᱦᱟᱜ ᱰᱨᱤᱞ, ᱛᱟᱨᱯᱚᱨᱮ ᱦᱳᱭ ᱰᱨᱤᱞ ᱵᱚᱱ ᱪᱟᱹᱞᱩᱭᱮᱫᱼᱟ᱾ ᱦᱚᱞᱟ ᱫᱚ ᱚᱱᱟ ᱥᱤᱰᱤ ᱵᱚᱱ ᱨᱟᱹᱯᱩᱫ ᱠᱮᱜᱼᱟ, ᱥᱤᱰᱤ ᱱᱟᱦᱟᱜ ᱥᱮᱬᱟᱜᱼᱟ, ᱟᱫᱚ ᱥᱤᱰᱤ ᱨᱟᱹᱯᱩᱫ ᱦᱩᱭᱱᱟ, ᱛᱟᱨᱯᱚᱨᱮ ᱳᱣᱟᱨᱤᱝ ᱠᱚ ᱦᱩᱭᱱᱟ, ᱳᱣᱟᱨᱤᱝ ᱠᱚᱫᱚ ᱠᱚᱢᱯᱞᱤᱴ ᱟᱠᱟᱱᱟ᱾ ᱦᱮᱸ, ᱫᱚᱦᱲᱟ ᱱᱤᱛᱚᱜ ᱪᱟᱞᱟᱜ ᱦᱩᱱᱟᱹᱝ᱾ ᱟᱫᱚ ᱚᱠᱚᱭ ᱯᱷᱳᱱ ᱞᱟᱭ? ᱪᱮᱫ ᱠᱷᱟᱹᱛᱤᱨ? ᱛᱚ ᱚᱸᱰᱮ ᱱᱟᱦᱟᱜ ᱟᱹᱣᱨᱤ ᱵᱚᱱ ᱠᱚᱢᱯᱞᱤᱴᱟ, ᱠᱟᱹᱢᱤ ᱪᱟᱹᱞᱩ ᱟᱠᱟᱱ ᱜᱮᱭᱟ᱾ ᱚᱱᱟ ᱠᱚᱜᱮ ᱵᱚᱱ ᱠᱟᱹᱢᱤ ᱠᱟᱱᱟ ᱛᱟᱦᱮᱸ ᱫᱚ, ᱚᱱᱟ ᱠᱚᱫᱚ ᱱᱟᱦᱟᱜ ᱡᱚᱛᱚ ᱵᱚᱱ ᱦᱩᱭ ᱜᱚᱫ ᱟᱠᱟᱜᱼᱟ᱾ ᱟᱨ ᱵᱟᱹᱠᱤ ᱱᱟᱦᱟᱜ ᱱᱤᱛᱚᱜ ᱛᱟᱨ ᱠᱚ ᱵᱟᱭ ᱥᱟᱢᱵᱟᱣ ᱠᱟᱱᱟ, ᱟᱨ ᱛᱤᱱᱟᱹᱜ ᱜᱟᱱ ᱠᱟᱹᱢᱤ ᱠᱚ ᱱᱟᱦᱟᱜ ᱟᱨᱦᱚᱸ ᱵᱟᱹᱠᱤ ᱢᱮᱱᱟᱜ ᱧᱚᱜ ᱜᱮᱭᱟ᱾ ᱛᱟᱨᱯᱚᱨᱮ ᱚᱸᱰᱮ ᱜᱮ ᱯᱩᱨᱟᱹ ᱟᱹᱭᱩᱵ ᱩᱛᱟᱹᱨᱚᱜ ᱠᱟᱱᱟ ᱵᱚᱱ ᱛᱟᱦᱮᱸᱫ᱾ ᱥᱮᱛᱟᱜ 9 ᱵᱟᱡᱮ ᱞᱮᱠᱟ ᱵᱚᱱ ᱪᱟᱞᱟᱜ ᱠᱟᱱ ᱛᱟᱦᱮᱸᱫ, ᱦᱮᱡ ᱠᱚᱛᱮ ᱜᱮ, ᱩᱢ ᱵᱟᱲᱟ ᱠᱚᱛᱮ ᱜᱮ 5-6 ᱵᱟᱡᱟᱣ ᱜᱚᱫᱚᱜ ᱠᱟᱱᱟ ᱛᱟᱦᱮᱸᱫ᱾ ᱟᱨ ᱚᱱᱟ ᱤᱫᱤ ᱛᱮ ᱥᱚᱢᱚᱭ ᱦᱚᱸ ᱵᱟᱵᱚᱱ ᱥᱚᱢᱚᱭᱚᱜ ᱠᱟᱱᱟ ᱛᱟᱦᱮᱸᱫ᱾ ᱚᱱᱟ ᱢᱟ ᱚᱱᱟ, ᱛᱟᱨᱯᱚᱨᱮ ᱵᱤᱴᱤ ᱦᱚᱸ ᱛᱟᱦᱮᱸᱫ ᱥᱠᱩᱞᱮ ᱪᱟᱞᱟᱜ ᱠᱟᱱᱟ, ᱩᱱᱤ ᱵᱚᱱ ᱤᱫᱤ ᱦᱚᱴᱚ ᱠᱟᱭᱟ ᱥᱮᱛᱟᱜ ᱨᱮ 6:30 ᱨᱮ, ᱤᱱᱟᱹ ᱯᱚᱨᱮ ᱦᱤᱡᱩᱜᱼᱟ ᱩᱱᱤ 10:30, 11, ᱩᱱᱤ ᱦᱚᱸᱵᱚᱱ ᱟᱹᱜᱩᱭᱮ ᱠᱟᱱᱟ ᱛᱟᱦᱮᱸᱫ᱾ ᱛᱟᱨᱯᱚᱨᱮ ᱠᱟᱹᱢᱤ ᱦᱚᱸᱵᱚᱱ ᱪᱟᱞᱟᱜ ᱠᱟᱱᱟ ᱛᱟᱦᱮᱸᱫ, ᱯᱩᱨᱟᱹ ᱦᱟᱱᱛᱮ ᱱᱟᱛᱮ ᱢᱟᱱᱮ ᱴᱟᱭᱤᱢ ᱜᱮ ᱵᱟᱭ ᱦᱩᱭᱩᱜ ᱠᱟᱱᱟ ᱛᱟᱦᱮᱸ ᱫᱚ᱾ ᱚᱱᱮ ᱚᱱᱠᱟ ᱵᱷᱤᱲ ᱠᱚᱨᱮ ᱵᱚᱱ ᱛᱟᱦᱮᱸ ᱞᱮᱱᱟ, ᱟᱨ ᱵᱟᱠᱷᱟᱱ ᱟᱥᱟ ᱢᱟ ᱟᱥᱟᱜ ᱠᱟᱱᱟ ᱛᱟᱦᱮᱸ ᱫᱚ ᱡᱮ ᱰᱮᱞᱤ ᱜᱮ ᱵᱞᱚᱜ ᱫᱚ ᱦᱤᱡᱩᱜᱼᱟ ᱢᱮᱱᱛᱮ᱾ ᱟᱨ ᱟᱹᱰᱤᱜᱟᱱ ᱡᱟᱭᱜᱟ ᱨᱮ ᱯᱨᱳᱜᱨᱟᱢ ᱠᱚ ᱦᱩᱭᱱᱟ᱾ ᱱᱩᱠᱤᱱ ᱥᱤᱝᱜᱩ ᱢᱟᱨᱰᱤ ᱚᱯᱷᱤᱥᱤᱭᱟᱞ ᱯᱟᱦᱴᱟ ᱥᱮᱫ ᱠᱷᱚᱱ ᱦᱚᱸ ᱥᱯᱳᱨᱴ ᱦᱩᱭ ᱞᱮᱱᱟ ᱛᱟᱦᱮᱸᱫ, ᱥᱤᱝᱜᱩ ᱫᱟ ᱛᱟᱹᱠᱤᱱ ᱠᱤᱱ ᱥᱯᱳᱨᱴ ᱦᱚᱪᱚ ᱞᱮᱫᱼᱟ, ᱚᱸᱰᱮ ᱦᱚᱸ ᱵᱟᱵᱚᱱ ᱥᱮᱴᱮᱨ ᱞᱮᱱᱟ᱾ ᱛᱟᱨᱯᱚᱨᱮ ᱟᱹᱰᱤᱜᱟᱱ ᱡᱟᱭᱜᱟ ᱨᱮ ᱚᱱᱠᱟ ᱯᱨᱳᱜᱨᱟᱢ ᱠᱚ ᱛᱟᱦᱮᱸ ᱞᱮᱱᱟ, ᱡᱤᱞ ᱡᱚᱢ ᱠᱚ, ᱚᱱᱟ ᱠᱚᱨᱮ ᱦᱚᱸ ᱵᱟᱵᱚᱱ ᱥᱮᱴᱮᱨ ᱫᱟᱲᱮᱭᱟᱫᱟ᱾ ᱱᱟᱨᱜᱤ ᱠᱚ ᱛᱟᱦᱮᱸ ᱞᱮᱱᱟ, ᱚᱱᱟ ᱠᱚᱨᱮ ᱦᱚᱸ ᱵᱟᱵᱚᱱ ᱥᱮᱴᱮᱨ ᱞᱮᱱᱟ᱾ ᱟᱹᱰᱤᱜᱟᱱ ᱡᱟᱭᱜᱟ ᱨᱮ, ᱢᱟᱱᱮ ᱟᱹᱰᱤᱜᱟᱱ ᱡᱟᱭᱜᱟ ᱨᱮ ᱮᱵᱥᱮᱱᱴ ᱨᱮᱜᱮ ᱢᱮᱱᱟᱜ ᱵᱚᱱᱟ ᱱᱤᱭᱟᱹ ᱥᱮᱨᱢᱟ ᱫᱚ᱾ ᱟᱫᱚ ᱪᱮᱥᱴᱟᱭᱟ ᱵᱚᱱ ᱱᱟᱦᱟᱜ ᱟᱨᱦᱚᱸ ᱡᱮᱢᱛᱤ ᱰᱮᱞᱤ ᱵᱞᱚᱜ ᱦᱤᱡᱩᱜ ᱞᱮᱠᱟ ᱱᱟᱦᱟᱜ, ᱚᱠᱛᱚ ᱠᱚ ᱧᱟᱢᱚᱜ ᱠᱷᱟᱱ ᱪᱟᱞᱟᱜ ᱟᱵᱚᱱ᱾ ᱟᱨ ᱚᱠᱟ ᱠᱚᱨᱮ ᱦᱩᱭᱩᱜ ᱠᱟᱱᱟ ᱱᱟᱦᱟᱜ, ᱟᱯᱮ ᱠᱚ ᱠᱚᱢᱮᱱᱴ ᱠᱟᱛᱮ ᱞᱟᱹᱭ ᱢᱟ ᱛᱟᱵᱚᱱ᱾ ᱟᱨ ᱚᱱᱛᱮᱱᱟᱜ ᱢᱳᱥᱚᱢ ᱠᱚ ᱪᱮᱫ ᱞᱮᱠᱟ ᱢᱮᱱᱟᱜᱼᱟ, ᱥᱤᱛᱩᱝ ᱠᱚ, ᱠᱚᱢᱮᱱᱴ ᱠᱟᱛᱮ ᱞᱟᱹᱭ ᱢᱟ ᱛᱟᱵᱚᱱ᱾ ᱟᱨ ᱱᱚᱛᱮ ᱛᱮᱦᱮᱧᱟᱜ ᱢᱳᱥᱚᱢ ᱱᱟᱦᱟᱜ, ᱦᱳᱭ, ᱛᱮᱦᱮᱧᱟᱜ ᱢᱳᱥᱚᱢ ᱫᱚ ᱟᱹᱰᱤ ᱵᱷᱟᱹᱜᱤ ᱜᱮᱭᱟ, ᱦᱩᱰᱩᱨᱮᱜᱼᱟᱭ᱾ ᱟᱨ ᱫᱟᱜ ᱦᱤᱡᱩᱜ ᱞᱮᱠᱟ ᱵᱩᱡᱷᱟᱹᱜ ᱠᱟᱱᱟ, ᱢᱤᱫᱴᱤᱡ ᱵᱟᱨᱭᱟ ᱫᱚ ᱧᱩᱨᱮᱫ ᱛᱟᱦᱮᱸᱫ, ᱟᱫᱚ ᱱᱤᱛᱚᱜ ᱫᱚ ᱱᱟᱦᱟᱜ ᱛᱷᱤᱨ ᱵᱟᱲᱟ ᱟᱠᱟᱫᱼᱟᱭ᱾ ᱚᱱᱠᱟ ᱠᱷᱟᱹᱞᱤ ᱦᱩᱰᱩᱨ ᱜᱮ ᱦᱩᱰᱩᱨᱮᱜᱼᱟᱭ᱾ ᱟᱨ ᱟᱯᱮ ᱥᱮᱫ ᱠᱚᱜᱮ ᱪᱮᱫ ᱞᱮᱠᱟ ᱢᱮᱱᱟᱜ ᱵᱚᱱᱟ, ᱠᱚᱢᱮᱱᱴ ᱠᱟᱛᱮ ᱞᱟᱹᱭ ᱢᱟ ᱛᱟᱵᱚᱱ᱾ ᱟᱨ ᱱᱚᱛᱮ ᱢᱟ ᱱᱚᱜᱼᱚ ᱱᱚᱝᱠᱟ ᱵᱷᱤᱲ ᱟᱨ ᱵᱷᱤᱲ ᱨᱮᱜᱮ ᱢᱮᱱᱟᱜ ᱵᱚᱱᱟ᱾ ᱵᱟᱹᱦᱩ ᱦᱚᱸ ᱱᱚᱛᱮ ᱨᱮ ᱪᱮᱫ ᱮ ᱪᱤᱠᱟᱹᱭᱮᱫᱼᱟ? ᱪᱮᱫ ᱮᱢ ᱪᱤᱠᱟᱹᱭᱟ ᱟᱢ ᱫᱚ? ᱟᱨ ᱦᱟᱸᱰᱮ ᱟᱭᱳ ᱛᱟᱹᱠᱤᱱ ᱢᱟ ᱴᱤᱥᱤ ᱠᱤᱱ ᱫᱟᱫᱟᱞ ᱠᱟᱱᱟ ᱛᱟᱦᱮᱸᱫ᱾ ᱵᱤᱴᱤ ᱫᱚ ᱴᱤᱭᱩᱥᱚᱱ ᱠᱚ ᱤᱫᱤ ᱠᱟᱫᱮᱭᱟ᱾ ᱟᱨ ᱟᱵᱚ ᱫᱚ ᱱᱤᱛᱚᱜ ᱫᱷᱟᱨᱟ ᱜᱮᱵᱚᱱ ᱦᱤᱡᱩᱜ ᱠᱟᱱ ᱫᱚ, ᱚᱱᱟ ᱤᱫᱤ ᱛᱮ ᱡᱤᱨᱟᱹᱣ ᱧᱚᱜ ᱞᱮᱱᱟ ᱵᱚᱱ, ᱦᱳᱭ ᱪᱮ? ᱟᱨ ᱚᱱᱛᱮ ᱨᱮ ᱟᱭᱳ ᱴᱤᱥᱤ ᱫᱟᱞᱮ, ᱚᱸᱰᱮ ᱵᱚᱱ ᱪᱟᱞᱟᱣ ᱧᱚᱜ ᱞᱮᱱ ᱜᱮ᱾ ᱱᱚᱛᱮ ᱨᱮ᱾ ᱵᱤᱴᱤ ᱴᱤᱭᱩᱥᱚᱱ ᱮᱢ ᱤᱫᱤ ᱦᱚᱴᱚ ᱠᱟᱫᱮᱭᱟ? ᱞᱚᱜᱚᱱ ᱜᱮ ᱧᱩᱨᱩᱜ ᱠᱟᱱᱟ ᱪᱮ? ᱚᱸᱰᱮ ᱵᱤᱴᱤ ᱫᱟᱞᱮᱫ ᱛᱟᱦᱮᱸᱫ᱾ ᱛᱤᱱᱟᱹᱜ ᱜᱟᱱ ᱦᱩᱭᱩᱜᱼᱟ? 1 ᱠᱤᱞᱳ ᱜᱟᱱ ᱦᱩᱭᱩᱜᱼᱟ? ᱦᱮᱸ? ᱵᱟᱝ, ᱤᱭᱟᱹ ᱠᱟᱛᱮᱫ, ᱮᱠᱷᱮᱱ ᱡᱟᱝ᱾ ᱟᱨ ᱪᱟᱵᱟᱭᱮᱱᱟ ᱪᱮ ᱱᱤᱱᱟᱹᱜ ᱜᱮ? ᱦᱳᱭ, ᱱᱤᱱᱟᱹᱜ ᱜᱮ ᱪᱟᱵᱟᱭᱮᱱᱟ᱾ ᱟᱨ ᱠᱟᱹᱥᱟᱹᱨᱤ ᱛᱟᱦᱮᱱᱟ᱾ ᱟᱛᱟ ᱧᱚᱜᱟᱵᱚᱱ ᱠᱟᱹᱥᱟᱹᱨᱤ ᱫᱚ᱾ ᱪᱮᱫ ᱠᱷᱟᱹᱞᱤ ᱜᱮ ᱮᱠᱴᱤᱝ ᱵᱟᱲᱟᱭᱮᱫᱼᱟᱭ ᱪᱟᱸᱫᱚ ᱦᱚᱸ᱾ ᱱᱚᱣᱟ ᱨᱤᱢᱤᱞ ᱧᱮᱞ ᱛᱮ ᱠᱷᱟᱱ ᱛᱩᱨ ᱛᱩᱨ ᱜᱤᱧ ᱫᱟᱞ ᱠᱮᱫᱟ᱾ ᱛᱚᱵᱮ ᱱᱚᱛᱮ ᱨᱮᱢᱟ ᱵᱚᱱ ᱧᱮᱞ ᱠᱮᱫᱮᱭᱟ ᱟᱭᱳ ᱴᱤᱥᱤ ᱫᱟᱫᱟᱞ ᱠᱟᱱᱟᱭ, ᱦᱩᱭ ᱤᱫᱤ ᱜᱚᱫ ᱠᱟᱜᱼᱟ ᱱᱟᱦᱟᱜ᱾ ᱟᱨ ᱵᱟᱹᱠᱤ ᱱᱟᱛᱮ ᱫᱚ ᱵᱟᱵᱟ ᱦᱚᱸ ᱱᱟᱜ ᱱᱟᱞᱦᱟ ᱥᱮᱱᱮ ᱪᱟᱞᱟᱣ ᱠᱚᱜ, ᱩᱱᱤ ᱦᱚᱸ ᱵᱟᱭ ᱦᱮᱡ ᱟᱠᱟᱱᱟ᱾ ᱱᱚᱛᱮ ᱫᱚ ᱦᱩᱭᱱᱟ ᱠᱩᱞᱦᱤ ᱥᱮᱫ, ᱟᱨ ᱠᱩᱞᱦᱤ ᱥᱮᱫᱟᱜ ᱢᱳᱥᱚᱢ ᱫᱚ ᱱᱚᱜᱼᱚ ᱱᱚᱝᱠᱟ᱾ ᱨᱤᱢᱤᱞ ᱟᱠᱟᱫ ᱪᱮ ᱱᱚᱛᱮ? ᱯᱩᱨᱟᱹ ᱜᱚᱴᱟᱭ ᱨᱤᱢᱤᱞ ᱟᱠᱟᱫᱼᱟ᱾ ᱱᱚᱛᱮ ᱢᱟᱵᱚᱱ ᱧᱮᱞ ᱦᱩᱰᱩᱨ ᱵᱤᱡᱽᱞᱤ ᱤᱫᱤ ᱛᱮ ᱱᱟᱦᱟᱜ ᱱᱤᱛᱚᱜ ᱟᱵᱚ ᱪᱟᱨᱡᱽ ᱵᱟᱲᱟ ᱧᱚᱜ ᱠᱟᱜᱼᱟ ᱵᱚᱱ᱾ ᱞᱟᱭᱤᱱ ᱠᱚ ᱱᱟᱦᱟᱜ ᱠᱚᱨᱮᱱᱴ ᱠᱚ ᱱᱟᱦᱟᱜ ᱛᱟᱦᱮᱱᱟ ᱪᱮ ᱵᱟᱝᱟ᱾ ᱟᱨ ᱴᱟᱨᱡᱟᱱ ᱫᱚ ᱛᱟᱵᱚᱱ ᱯᱩᱨᱟᱹ ᱛᱟᱵᱮᱨ ᱠᱟᱛᱮ ᱮ ᱡᱟᱹᱯᱤᱫ ᱟᱠᱟᱫᱼᱟ ᱵᱟᱹᱵᱩ ᱫᱚ᱾ ᱟᱨ ᱱᱩᱭ ᱡᱩᱫᱤ ᱱᱤᱛᱚᱜ ᱮᱢ ᱵᱮᱨᱮᱫ ᱟᱠᱟᱫᱮ, ᱟᱫᱚ ᱵᱟᱭ ᱛᱷᱤᱨᱚᱜᱼᱟ᱾ ᱚᱱᱟ ᱠᱷᱟᱹᱛᱤᱨ ᱩᱱᱤ ᱫᱚ ᱡᱟᱹᱯᱤᱫ ᱦᱟᱛᱟᱲ ᱦᱚᱪᱚᱱᱮ᱾ ᱟᱹᱰᱤ ᱠᱷᱟᱛᱨᱟᱭ ᱡᱟᱹᱯᱤᱫ ᱟᱠᱟᱫᱼᱟ᱾ ᱪᱷᱩᱴᱤᱭᱮᱱᱟ ᱯᱮ ᱪᱮ ᱢᱟᱹᱭ? ᱦᱳᱭ᱾ ᱛᱤᱨᱮᱯᱮ ᱪᱷᱩᱴᱤᱭᱮᱱᱟ? ᱴᱟᱭᱤᱢ? 5 ᱵᱟᱡᱮ ᱪᱮ 6 ᱵᱟᱡᱮ? ᱦᱮᱸ? ᱟᱹᱭᱩᱵ ᱮᱱᱟ ᱯᱮ? ᱦᱳᱭ᱾ ᱱᱚᱛᱮ ᱨᱮ ᱛᱟᱵᱚᱱ ᱟᱵᱚᱨᱮᱱ ᱯᱞᱮᱭᱟᱨ ᱠᱚ ᱫᱩᱲᱩᱵ ᱟᱠᱟᱱᱟ᱾ ᱱᱩᱭ ᱢᱤᱫᱴᱤᱡ ᱯᱤᱸᱰᱟᱹ ᱫᱩᱲᱩᱵ ᱚᱰᱚᱠ ᱮᱱᱟ ᱛᱟᱵᱚᱱ᱾ ᱥᱟᱵ ᱟᱞᱚᱢ ᱥᱟᱵᱟ᱾ ᱛᱚᱵᱮ ᱵᱮᱲᱟ ᱠᱚᱦᱚᱸ ᱦᱟᱹᱥᱩᱨ ᱤᱫᱤᱭᱮᱱᱟ ᱟᱨ ᱚᱠᱛᱚ ᱠᱚᱦᱚᱸ ᱱᱟᱦᱟᱜ ᱛᱟᱵᱚᱱ ᱦᱩᱭ ᱤᱫᱤᱜ ᱠᱟᱱᱟ ᱡᱚᱢ ᱧᱩ ᱨᱮᱱᱟᱜ᱾ ᱟᱫᱚ ᱵᱟᱹᱵᱩ ᱦᱚᱸ ᱱᱟᱦᱟᱜ ᱛᱮᱦᱮᱧ ᱫᱚ ᱵᱟᱭ ᱡᱟᱹᱯᱤᱫ ᱦᱟᱛᱟᱲ ᱟᱠᱟᱫᱼᱟ᱾ ᱱᱚᱜᱼᱚ ᱱᱚᱛᱮ ᱨᱮ ᱵᱟᱹᱵᱩ ᱨᱩᱴᱤ ᱵᱮᱱᱟᱣ ᱪᱟᱹᱞᱩ ᱟᱠᱟᱱᱟ, ᱟᱭᱳ ᱵᱮᱱᱟᱣᱮᱫᱼᱟ᱾ ᱡᱟᱹᱯᱤᱫ ᱵᱟᱭ ᱚᱰᱚᱠᱚᱜ ᱠᱟᱱᱟ? ᱦᱮᱸ? ᱦᱚᱸ, ᱟᱸᱜᱚᱵ ᱜᱚᱫ ᱠᱟᱫᱟᱭ᱾ ᱟᱫᱚ ᱡᱟᱹᱯᱤᱫᱟᱭ ᱯᱟᱞᱮ᱾ ᱨᱩᱴᱤ ᱠᱚᱭᱚᱜᱮᱜᱼᱟᱭ᱾ ᱱᱚᱛᱮ ᱨᱮ ᱢᱟᱹᱭ ᱢᱮᱱᱟᱭᱟ᱾ ᱚᱸᱰᱮ ᱠᱤᱱ ᱫᱮᱡᱚᱜᱼᱟ ᱱᱤᱛᱚᱜ᱾ ᱚᱱᱟ ᱠᱚ ᱠᱷᱟᱹᱞᱤ᱾ ᱡᱟᱹᱯᱤᱫ ᱥᱟᱱᱟᱭᱮ ᱠᱟᱱᱟ ᱪᱮ ᱢᱟᱹᱭ? ᱦᱟᱯᱮᱭᱟ, ᱜᱟᱹᱰᱤ ᱠᱤᱱ ᱤᱭᱟᱹᱭᱮᱫᱼᱟ, ᱜᱟᱹᱰᱤ ᱨᱮ ᱧᱮᱞ ᱦᱚᱪᱚ ᱢᱮ ᱞᱟᱹᱜᱤᱫ᱾ ᱚ, ᱱᱚᱛᱮ ᱨᱮ ᱢᱮᱱᱟᱭᱟ? ᱦᱮᱸ᱾ ᱚᱱᱛᱮ ᱨᱮ ᱢᱮᱱᱟᱭᱟ ᱫᱟᱹᱭ᱾ ᱮᱥᱮᱫ ᱟᱠᱟᱫ ᱛᱮᱫᱚ᱾ ᱱᱚᱰᱮ ᱠᱤᱱ ᱠᱟᱛᱷᱟᱜ ᱠᱟᱱᱟ ᱟᱨ ᱱᱚᱛᱮ ᱜᱟᱹᱰᱤ ᱨᱮᱠᱤᱱ ᱫᱮᱠᱷᱟᱣ ᱠᱟᱱᱟ᱾ ᱞᱟᱸᱫᱟᱭᱮᱫ ᱪᱮ ᱩᱱᱤ ᱫᱚ᱾ ᱩᱱᱤ ᱵᱚᱛᱟ ᱠᱟᱱᱟᱭ᱾ ᱱᱚᱰᱮ ᱢᱮᱱᱟᱜ ᱠᱤᱱᱟ᱾ ᱟᱞᱮ ᱡᱚᱢᱟ᱾ ᱪᱮᱫ ᱵᱮᱱ ᱫᱮᱠᱷᱟᱣ ᱠᱟᱱᱟᱢ ᱪᱮ ᱠᱷᱟᱹᱞᱤ ᱜᱮ? ᱵᱚᱛᱟᱭᱟᱭ, ᱟᱞᱮ ᱡᱚᱢᱮᱭᱟ᱾ ᱯᱷᱳᱱ᱾ ᱫᱟᱠᱟᱢ ᱡᱚᱢᱟ? ᱦᱮᱸ? ᱫᱟᱠᱟ ᱫᱚ ᱡᱚᱢ ᱠᱮᱜᱼᱟ, ᱪᱚᱞᱚᱢ ᱤᱫᱤ ᱞᱟᱜᱼᱟ᱾ ᱪᱟᱴ ᱮᱢ ᱤᱫᱤ ᱞᱟᱜᱼᱟ, ᱟᱹᱰᱤ ᱥᱤᱵᱤᱞ ᱫᱚ᱾ ᱛᱚᱵᱮ᱾ ᱦᱮᱸ, ᱦᱮᱸ, ᱦᱮᱸ᱾ ᱚᱱᱮ ᱚᱱᱠᱟ ᱠᱤᱱ ᱠᱟᱛᱷᱟᱜ ᱠᱟᱱᱟ᱾ ᱯᱷᱳᱱ ᱦᱟᱱᱛᱮ ᱨᱮᱠᱤᱱ ᱫᱚᱦᱚ ᱜᱤᱰᱤ ᱟᱠᱟᱫ ᱟᱨ ᱵᱷᱤᱰᱤᱭᱳ ᱠᱚᱞᱤᱝ ᱠᱟᱜ ᱠᱤᱱ᱾ ᱵᱤᱴᱤ ᱛᱟᱹᱠᱤᱱ ᱦᱚᱸᱵᱚᱱ ᱧᱮᱞ ᱠᱮᱫ ᱠᱤᱱ ᱜᱮᱭᱟ᱾ ᱟᱨ ᱵᱟᱹᱦᱩ ᱫᱚ ᱱᱟᱦᱟᱜ ᱛᱟᱵᱚᱱᱮ ᱫᱩᱨᱵᱚᱞ ᱧᱚᱜ ᱟᱠᱟᱱᱟ, ᱚᱱᱟ ᱤᱫᱤ ᱛᱮ ᱱᱟᱦᱟᱜ ᱛᱮᱦᱮᱧ ᱫᱚ ᱟᱭᱳ ᱩᱛᱩ ᱫᱟᱠᱟᱭᱮᱫᱼᱟ ᱟᱨ ᱱᱟᱥᱮᱱᱟᱜ ᱱᱟᱦᱟᱜ ᱮ ᱟᱦᱟ ᱵᱟᱲᱟ ᱧᱚᱜ ᱟᱠᱟᱱᱟ᱾ ᱟᱫᱚ ᱛᱩᱱᱩᱢ ᱵᱟᱲᱟ ᱦᱚᱪᱚ ᱠᱮᱫᱮᱭᱟ ᱵᱚᱱ, ᱱᱤᱛᱚᱜ ᱫᱚ ᱱᱟᱦᱟᱜ ᱨᱮᱥᱴ ᱮ ᱦᱟᱛᱟᱣ ᱦᱟᱛᱟᱲ ᱠᱟᱜᱼᱟ᱾ ᱟᱨ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾